ᱟᱫᱚ ᱢᱮᱱᱮᱫᱼᱟ ᱠᱚ ᱠᱤᱢᱤᱱ ᱡᱚᱢᱟᱜ ᱰᱷᱮᱨ ᱫᱷᱟᱨᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱨ ᱟᱞᱮ ᱦᱚᱸ ᱱᱟᱦᱟᱜ ᱢᱚᱴᱟᱢᱩᱴᱤ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱝ ᱫᱚ ᱱᱚᱜᱼᱚᱭ ᱟᱹᱭᱩᱵ ᱟᱠᱟᱱᱟ ᱛᱟᱵᱚ, ᱧᱤᱫᱟᱹ᱾ ᱴᱟᱭᱤᱢ ᱵᱟᱹᱧ ᱧᱟᱢ ᱞᱮᱜᱼᱟ ᱫᱤᱱ ᱵᱮᱲᱟ ᱵᱷᱤᱰᱤᱭᱳ ᱵᱮᱱᱟᱣ ᱨᱮᱭᱟᱜ, ᱛᱚ ᱱᱤᱛᱚᱜ ᱵᱮᱱᱟᱣ ᱦᱩᱭᱩᱜ ᱠᱟᱱᱟ ᱱᱟᱦᱟᱜ᱾ ᱟᱨ ᱜᱟᱯᱟ ᱵᱟᱠᱷᱟᱱ ᱪᱮᱫ ᱠᱚ ᱟᱯᱞᱳᱰᱟ? ᱯᱩᱭᱥᱟᱹ ᱚᱵᱷᱟᱵᱽ ᱜᱮ ᱵᱩᱡᱷᱟᱹᱜ ᱠᱷᱟᱱ ᱵᱷᱤᱰᱤᱭᱳ ᱵᱮᱱᱟᱣ ᱥᱟᱱᱟ᱾ ᱟᱨ ᱠᱟᱹᱡ ᱦᱚᱭ ᱛᱟᱦᱮᱸ ᱧᱚᱜᱚᱜ ᱠᱷᱟᱱ ᱯᱚᱠᱮᱴ ᱠᱚᱨᱮ ᱠᱷᱟᱹᱛᱤᱨ ᱵᱟᱝ ᱵᱩᱡᱷᱟᱹᱜᱼᱟ᱾ ᱚᱱᱟ ᱠᱟᱛᱷᱟ ᱫᱚ ᱵᱟᱝ ᱛᱟᱵᱚᱱ, ᱚᱱᱟ ᱦᱚᱸ ᱠᱟᱛᱷᱟ ᱜᱮ᱾ ᱟᱨ ᱫᱚ ᱦᱚᱲᱢᱚ ᱠᱚ ᱴᱷᱤᱠ ᱵᱟᱝ ᱠᱷᱟᱱ ᱵᱟᱭ ᱵᱮᱱᱟᱣ ᱥᱟᱱᱟ, ᱵᱟᱰᱟᱭ ᱜᱮᱭᱟᱯᱮ᱾ ᱛᱚ ᱱᱤᱛᱚᱝ ᱫᱚ ᱫᱟᱠᱟ ᱠᱚᱫᱚ ᱱᱟᱦᱟᱜ ᱵᱟᱹᱵᱩ ᱟᱡ ᱵᱟᱵᱟ ᱚᱲᱟᱜ ᱠᱷᱚᱱᱮ ᱟᱹᱜᱩ ᱛᱚᱨᱟ ᱟᱠᱟᱫᱼᱟ, ᱴᱤᱯᱤᱱ ᱫᱟᱠᱟ᱾ ᱟᱨ ᱵᱟᱡᱟᱨ ᱠᱟᱹᱢᱤ ᱦᱚᱲ ᱞᱮᱠᱟ ᱱᱟᱭᱤᱴ ᱰᱤᱭᱩᱴᱤ ᱦᱤᱡᱩᱜ ᱠᱟᱱᱟᱭ ᱱᱚᱰᱮ᱾ ᱟᱨ ᱫᱤᱱ ᱵᱮᱲᱟ ᱫᱚ ᱵᱟᱹᱜᱤ ᱦᱚᱴᱚ ᱟᱹᱞᱤᱧ ᱠᱟᱱᱟ ᱚᱲᱟᱜ ᱛᱮ᱾ ᱱᱤᱛᱚᱜ ᱫᱚᱭ ᱦᱤᱡᱩᱜ ᱠᱟᱱᱟ, ᱟᱫᱚ ᱫᱟᱠᱟ ᱠᱚ ᱪᱮᱫ ᱠᱚᱭ ᱟᱹᱜᱩ ᱛᱚᱨᱟ ᱟᱠᱟᱫᱼᱟ ᱧᱮᱞᱟᱵᱚ᱾ ᱟᱨ ᱩᱛᱩ ᱫᱚ ᱱᱟᱦᱟᱜ ᱱᱚᱰᱮ ᱜᱮ ᱱᱟᱦᱟᱜ ᱞᱮ ᱪᱚᱸᱫᱟᱭᱟ᱾ ᱟᱫᱚ ᱵᱟᱹᱵᱩ ᱪᱷᱩᱴᱟᱹᱣ ᱟᱠᱟᱱᱟᱭ ᱱᱟᱦᱟᱜ ᱩᱛᱩ ᱪᱚᱸᱫᱟ᱾ ᱡᱚᱦᱟᱨ ᱧᱚᱜ ᱢᱮ᱾ ᱡᱚᱦᱟᱨ ᱜᱮ ᱛᱟᱵᱚ᱾ ᱯᱮᱱᱴ ᱫᱚ ᱛᱤᱱᱟᱹᱜ ᱫᱤᱱ ᱦᱩᱭᱱᱟ ᱵᱟᱢ ᱥᱟᱯᱷᱟ ᱠᱟᱜᱼᱟ? ᱱᱚᱣᱟ? ᱦᱳᱭ᱾ ᱛᱮᱦᱮᱧ ᱜᱮ᱾ ᱛᱮᱦᱮᱧ ᱜᱮ? ᱥᱚᱛᱚ? ᱦᱳᱭ᱾ ᱪᱮᱫ ᱠᱚᱢ ᱟᱹᱜᱩ ᱛᱚᱨᱟ ᱠᱟᱜᱼᱟ, ᱫᱮᱠᱷᱟᱣ ᱢᱮ᱾ ᱛᱤᱨᱮ ᱴᱤᱯᱤᱱ ᱫᱟᱠᱟ᱾ ᱥᱮᱨᱮᱧ ᱯᱩᱨᱟᱹᱢ? ᱵᱟᱝ ᱜᱮ, ᱫᱟᱹᱯᱤ ᱨᱮ ᱜᱟᱢᱪᱷᱟ ᱫᱚ ᱵᱟᱹᱧ ᱟᱹᱜᱩ ᱟᱠᱟᱫᱟ᱾ ᱫᱟᱠᱟ ᱠᱟᱱᱟ ᱛᱚ, ᱯᱩᱸᱰ ᱜᱮᱭᱟ ᱯᱟᱞᱮᱱ᱾ ᱟᱪᱪᱷᱟ, ᱪᱮᱫᱟᱜ ᱢᱟᱹᱲᱤᱧ ᱟᱹᱜᱩ ᱟᱠᱟᱫᱟ? ᱯᱩᱨᱟᱹ ᱴᱷᱮᱥᱟᱣ ᱠᱟᱛᱮᱫ ᱠᱚ ᱮᱢ ᱟᱠᱟᱫᱟ᱾ ᱟᱫᱚ ᱢᱮᱱᱮᱫᱼᱟ ᱠᱚ ᱠᱤᱢᱤᱱ ᱡᱚᱢᱟᱜ ᱰᱷᱮᱨ ᱫᱷᱟᱨᱟ᱾ ᱟᱪᱪᱷᱟ᱾ ᱦᱳᱭ, ᱛᱤᱱᱟᱹᱜ ᱪᱚᱢ ᱪᱚᱸᱫᱟᱭᱟ? ᱮᱱᱠᱷᱟᱱ ᱟᱹᱭᱩᱵ ᱫᱷᱟᱨᱟ ᱛᱤᱧ ᱦᱤᱡᱩᱜ ᱠᱟᱱᱟ ᱛᱚ ᱛᱟᱵᱚᱱ, ᱮᱱᱠᱷᱟᱱ ᱫᱚᱧ ᱟᱹᱜᱩ ᱛᱚᱨᱟᱭᱮᱫᱼᱟ, ᱢᱤᱫ ᱪᱚᱸᱫᱟ ᱦᱟᱜ ᱛᱮ ᱡᱚᱛᱚ ᱞᱮ ᱥᱟᱴᱟᱜ ᱠᱟᱱᱟ᱾ ᱦᱳᱭ᱾ ᱟᱨ ᱱᱚᱰᱮ ᱫᱚ ᱜᱮᱥ ᱛᱮ ᱪᱚᱸᱫᱟᱜ ᱠᱟᱱᱟ ᱥᱮ, ᱥᱮᱛᱟᱜ ᱞᱤᱧ ᱪᱚᱸᱫᱟ ᱞᱮᱫ ᱛᱟᱦᱮᱱ, ᱟᱨᱦᱚᱸ ᱱᱤᱛᱚᱜ ᱵᱮᱲᱟᱢ ᱪᱚᱸᱫᱟᱭᱟ᱾ ᱦᱟᱲᱦᱟᱫ, ᱵᱟᱝ ᱦᱟᱲᱦᱟᱫ ᱜᱚᱫ᱾ ᱵᱟᱝ ᱦᱟᱲᱦᱟᱫ ᱜᱚᱫ᱾ ᱟᱨ ᱤᱧ ᱟᱹᱜᱩ ᱟᱠᱟᱫ ᱛᱟᱵᱚᱱ ᱠᱚᱸᱰᱷᱟ ᱠᱮᱪᱟᱜ᱾ ᱜᱟᱯᱟ ᱫᱚ ᱪᱮᱫ ᱥᱮᱧ ᱩᱛᱩᱭᱟ ᱮᱱᱠᱷᱟᱱ? ᱪᱷᱳᱞᱟᱧ ᱞᱚᱦᱚᱫ ᱠᱟᱜᱼᱟ ᱟᱨ ᱟᱹᱲᱩ᱾ ᱪᱷᱳᱞᱟ᱾ ᱤᱧ ᱢᱟ ᱡᱚᱢ ᱥᱟᱱᱟᱧ ᱠᱟᱱᱟ ᱠᱚᱸᱰᱷᱟ, ᱯᱩᱨᱟᱹᱭ᱾ ᱯᱩᱨᱟᱹᱭ ᱫᱚ ᱚᱠᱟᱨᱮᱢ ᱧᱟᱢᱟ? ᱧᱮᱞ ᱟᱠᱟᱫ ᱟᱢ? ᱚᱱᱟ ᱠᱚᱨᱮ ᱢᱮᱱᱟᱜᱼᱟ ᱡᱟᱦᱟᱸ᱾ ᱚᱱᱟ ᱦᱟᱲᱟᱢ ᱦᱟᱲᱟᱢᱟᱜ ᱠᱚ ᱨᱟᱪᱟᱜ ᱜᱮ᱾ ᱢᱟᱨᱠᱮᱴ ᱠᱚ ᱢᱮᱱᱟᱜᱼᱟ, ᱪᱮᱫ ᱪᱤᱱᱛᱟ? ᱨᱟᱭᱨᱚᱝᱯᱩᱨ ᱨᱮ ᱢᱮᱱᱟᱜ ᱵᱚᱱᱟ ᱯᱩᱨᱟ᱾ ᱚᱱᱟ ᱡᱷᱩᱞᱟᱹ ᱨᱮᱫᱚ᱾ ᱤᱧ ᱦᱤᱨᱤᱡ ᱠᱮᱫᱟ, ᱵᱟᱠᱷᱟᱱ ᱞᱮᱵᱮᱫ ᱞᱟᱴᱟ ᱯᱩᱸᱰᱟᱹᱭᱟ, ᱪᱮ ᱞᱟᱯᱟ ᱞᱩᱸᱰᱟᱹᱭᱟ᱾ ᱞᱟᱯᱟ ᱞᱟᱯᱟ᱾ ᱞᱟᱯᱟ ᱞᱟᱯᱟᱭᱟ ᱵᱟᱠᱷᱟᱱ ᱫᱚ᱾ ᱞᱮᱵᱮᱫᱟᱜ ᱢᱮ᱾ ᱟᱨ ᱫᱟᱹᱞᱤᱧ ᱟᱹᱜᱩ ᱛᱚᱨᱟ ᱠᱟᱜᱼᱟ᱾ ᱢᱟᱹᱥᱨᱤ ᱫᱟᱹᱞ᱾ ᱟᱨ ᱱᱚᱣᱟ ᱫᱚ ᱮᱢᱟᱨᱡᱮᱱᱥᱤᱭᱟᱜ ᱛᱮ ᱛᱟᱵᱚᱱ᱾ ᱨᱮᱱᱤᱠᱳᱴ᱾ ᱢᱟ᱾ ᱵᱟᱠᱚ ᱞᱟᱜ ᱫᱚ᱾ ᱪᱮᱫ? ᱥᱚᱨᱚᱯ᱾ ᱨᱮᱱᱵᱳ ᱥᱟᱥᱛᱟ ᱵᱟᱞᱟ᱾ ᱱᱚᱣᱟ ᱫᱚ ᱥᱟᱯᱷᱟ ᱫᱚᱨᱠᱟᱨ᱾ ᱵᱟᱭ ᱥᱟᱯᱷᱟ ᱴᱷᱤᱠᱚᱜᱼᱟ᱾ ᱪᱮᱫᱟᱜ ᱵᱟᱭ ᱥᱟᱯᱷᱟ? ᱥᱟᱯᱷᱟ ᱫᱚᱨᱠᱟᱨ ᱫᱚ ᱥᱟᱯᱷᱟ ᱜᱮ᱾ ᱟᱨ ᱚᱱᱟ ᱰᱟᱵᱞᱟᱜ ᱠᱚᱫᱚ ᱛᱟᱵᱚ ᱥᱟᱯᱷᱟ ᱛᱮᱱᱤᱧ᱾ ᱪᱮᱫ ᱞᱮᱠᱟ ᱪᱚᱢ ᱪᱷᱟᱰᱟᱭᱟ, ᱱᱚᱛᱮ ᱜᱮᱢ ᱫᱷᱮᱭᱟᱱᱟᱜ ᱠᱟᱱᱟ ᱟᱢ ᱦᱚᱸ᱾ ᱚ, ᱪᱷᱟᱢ ᱪᱷᱟᱲᱟᱣ ᱢᱮ ᱛᱚ, ᱠᱮᱪᱟᱜ ᱢᱮ, ᱞᱟᱡ ᱨᱮᱜᱮ ᱵᱚᱞᱚᱱᱟ ᱱᱟᱜ ᱛᱟᱞᱟᱝ, ᱟᱞᱚᱢ ᱪᱤᱱᱛᱟᱹᱭᱟ᱾ ᱦᱳᱭ᱾ ᱜᱩᱰ᱾ ᱚᱱᱟ ᱰᱟᱵᱞᱟᱜ ᱠᱚᱫᱚᱧ ᱥᱟᱯᱷᱟ ᱟᱠᱟᱜᱼᱟ ᱟᱨ ᱫᱟᱜ ᱵᱳᱛᱚᱞ ᱮᱱᱮ ᱤᱱᱟᱹᱜ ᱥᱟᱨᱮᱡ ᱟᱠᱟᱜᱼᱟ ᱞᱤᱧ, ᱥᱚᱠᱛᱚ ᱞᱤᱧ ᱧᱩᱭᱮᱜᱼᱟ᱾ ᱩᱛᱩ ᱪᱚᱸᱫᱟ ᱫᱟᱭᱤᱛᱛᱚ ᱨᱮ ᱢᱮᱱᱟᱭᱟ ᱵᱟᱹᱵᱩ᱾ ᱵᱤᱞᱤ ᱪᱷᱟᱰᱟᱣ ᱫᱟᱭᱤᱛᱛᱚ ᱫᱚ ᱟᱡᱟᱜ ᱜᱮ ᱱᱤᱭᱟᱹ 9 ᱢᱟᱥ ᱫᱷᱟᱹᱨᱤᱡ ᱫᱚ ᱪᱟᱹᱞᱩᱜᱼᱟ ᱱᱟᱦᱟᱜ᱾ 9 ᱢᱟᱥ ᱫᱚ ᱟᱨ ᱢᱟᱥᱮ ᱫᱷᱟᱹᱨᱤᱡ ᱪᱟᱹᱞᱩᱜᱼᱟ᱾ ᱥᱟᱦᱟᱡᱽᱡᱚ ᱠᱚᱨᱚ ᱢᱟ ᱠᱚ᱾ ᱥᱟᱦᱟᱡᱽᱡᱚ ᱠᱚᱨᱚ, ᱚᱱᱟᱛᱮ ᱥᱟᱦᱟᱡᱽᱡᱚᱭᱮᱫ ᱞᱤᱧᱟ᱾ ᱦᱟᱱᱮ ᱵᱷᱤᱸᱫᱟᱹᱲ ᱟᱠᱟᱱ ᱛᱟᱢ ᱟᱹᱲᱩ ᱠᱚ ᱢᱟ ᱞᱟᱛᱟᱨ ᱨᱮ᱾ ᱚᱠᱟ ᱞᱮᱠᱟᱱᱟᱜ ᱪᱚᱢ ᱫᱚᱦᱚ ᱦᱚᱪᱚᱭᱮ ᱠᱟᱱᱟ? ᱢᱮᱱᱟᱠᱚ ᱵᱤᱞᱤ ᱠᱚ ᱵᱟᱠᱚ ᱪᱷᱟᱰᱟᱣᱟ ᱱᱚᱣᱟ ᱴᱟᱭᱤᱢ ᱨᱮ, ᱚᱱᱟᱛᱮ ᱵᱤᱞᱤ ᱠᱚ ᱵᱟᱹᱧ ᱪᱷᱟᱰᱟᱣ ᱵᱟᱲᱟᱭᱮᱫᱼᱟ, ᱵᱟᱹᱧ ᱛᱤᱠᱤ ᱵᱟᱲᱟᱭᱮᱫᱼᱟ᱾ ᱟᱨ ᱵᱟᱹᱵᱩ ᱟᱡ ᱵᱟᱵᱟ ᱫᱚ ᱟᱯᱟᱛ ᱠᱟᱱᱟᱭ ᱡᱮᱦᱮᱛᱩ, ᱟᱡ ᱦᱚᱸ ᱵᱟᱭ ᱠᱚᱨᱟᱣᱮᱫᱼᱟ᱾ ᱩᱛᱩ ᱫᱚ ᱜᱟᱱᱚᱜ ᱜᱮᱭᱟ, ᱡᱚᱢ ᱫᱚ ᱜᱟᱱᱚᱜ ᱜᱮᱭᱟ, ᱠᱷᱟᱹᱞᱤ ᱵᱟᱠᱚ ᱯᱚᱥᱟᱜᱟ, ᱵᱟᱠᱚ ᱪᱷᱟᱰᱟᱣᱟ᱾ ᱥᱟᱹᱨᱤ ᱥᱟᱹᱨᱤ ᱵᱟᱝ, ᱮᱦᱚᱵ ᱠᱷᱚᱱ ᱡᱩᱫᱤ ᱠᱚᱨᱟᱣ ᱟᱹᱜᱩ ᱠᱟᱜᱼᱟ, ᱢᱮᱱᱠᱷᱟᱱ ᱫᱚ ᱴᱷᱤᱠ ᱜᱮᱭᱟ᱾ ᱟᱨ ᱵᱟᱹᱵᱩ ᱡᱚᱦᱚᱜ ᱫᱚ ᱵᱟᱹᱧ ᱠᱚᱨᱟᱣ ᱵᱟᱲᱟ ᱟᱠᱟᱫᱼᱟ ᱤᱧ ᱫᱚ᱾ ᱟᱫᱚ ᱱᱤᱭᱟᱹ ᱫᱷᱟᱣ ᱫᱚ ᱟᱢ ᱦᱚᱸ ᱥᱮ ᱮᱦᱚᱵ ᱠᱷᱚᱱ ᱵᱟᱢ ᱠᱚᱨᱟᱣ ᱟᱠᱟᱫᱼᱟ, ᱚᱱᱟᱛᱮ ᱵᱟᱹᱵᱩ ᱢᱟᱨᱟᱝ ᱦᱚᱯᱚᱱ ᱛᱮᱞᱤᱧ ᱢᱮᱱᱟᱭᱟ ᱢᱮᱱᱛᱮ ᱟᱹᱰᱤ ᱜᱟᱱ ᱥᱟᱦᱟᱡᱽᱡᱚᱭᱮᱫ ᱞᱤᱧᱟ᱾ ᱪᱮ ᱦᱩᱭᱱᱟ? ᱚᱱᱟ ᱠᱚ ᱤᱭᱟᱹᱭ ᱢᱮ ᱵᱟᱝ᱾ ᱪᱮᱫ? ᱫᱚᱦᱚᱭ ᱢᱮ᱾ ᱱᱚᱰᱮ ᱛᱟᱵᱚ ᱢᱮᱱᱟᱜᱼᱟ ᱜᱩᱲ ᱯᱤᱴᱷᱟᱹ᱾ ᱵᱟᱨᱭᱟ ᱥᱟᱨᱮᱡ ᱟᱠᱟᱱᱟ ᱜᱩᱲ ᱯᱤᱴᱷᱟᱹ᱾ ᱛᱮᱦᱮᱧ ᱫᱚ ᱯᱩᱨᱟᱹ ᱞᱟᱸᱜᱟ ᱩᱛᱟᱹᱨ ᱮᱱᱟᱹᱧ, ᱪᱮᱫ ᱠᱚᱪᱚᱧ ᱥᱟᱢᱴᱟᱣ ᱵᱟᱲᱟ ᱠᱮᱜᱼᱟ ᱱᱚᱰᱮᱱᱟᱜ ᱡᱤᱱᱤᱥ ᱯᱚᱛᱚᱨ ᱠᱚ᱾ ᱟᱨ ᱵᱮᱰ ᱢᱟ ᱛᱤᱱ ᱨᱮᱦᱚᱸ ᱛᱤᱧ ᱥᱟᱢᱴᱟᱣ ᱜᱮ ᱵᱟᱭ ᱛᱟᱦᱮᱱ ᱠᱟᱱᱟ᱾ ᱵᱟᱹᱵᱩ ᱫᱚᱱᱮᱜᱼᱟᱭ᱾ ᱱᱚᱣᱟ ᱠᱚᱨᱮ ᱡᱟᱦᱟᱸ ᱥᱟᱢᱟᱱ ᱠᱚ ᱛᱟᱦᱮᱸ ᱠᱟᱱᱟ, ᱱᱚᱣᱟ ᱠᱚᱧ ᱥᱟᱢᱴᱟᱣ ᱠᱮᱜᱼᱟ᱾ ᱚᱸᱰᱮ ᱵᱩᱦᱤ ᱠᱚ ᱛᱟᱦᱮᱸ ᱠᱟᱱᱟ ᱟᱹᱰᱤ ᱜᱟᱱ, ᱚᱱᱟ ᱠᱚ ᱥᱟᱢᱴᱟᱣ ᱦᱩᱭᱱᱟ᱾ ᱥᱟᱢᱴᱟᱣ ᱟᱛᱮᱱ ᱱᱚᱜᱼᱚᱭ ᱱᱚᱰᱮ ᱯᱮᱠᱤᱝ ᱦᱩᱭᱱᱟ ᱛᱟᱵᱚ ᱡᱚᱛᱚ᱾ ᱱᱚᱰᱮ ᱡᱚᱛᱚᱣᱟᱜ ᱤᱧ ᱫᱚᱦᱚ ᱠᱮᱜᱼᱟ᱾ ᱪᱮᱛᱟᱱ ᱨᱮ ᱵᱟᱥᱚᱱ ᱠᱩᱥᱚᱱ, ᱮᱠᱥᱴᱨᱟ ᱥᱟᱢᱟᱱ ᱠᱚ᱾ ᱢᱟᱨᱟᱝ ᱪᱮᱞᱟᱝ ᱫᱚ ᱱᱟᱦᱟᱜ ᱪᱚᱸᱫᱟ ᱦᱩᱭᱩᱜᱼᱟ, ᱯᱮᱲᱟ ᱠᱚᱠᱚ ᱥᱟᱸᱜᱮ ᱠᱚ ᱫᱷᱟᱨᱟ ᱠᱚ ᱦᱮᱡ ᱞᱮᱱᱠᱷᱟᱱ ᱪᱚᱸᱫᱟ ᱦᱩᱭᱩᱜᱼᱟ᱾ ᱟᱨ ᱱᱚᱣᱟ ᱯᱨᱮᱥᱟᱨ ᱠᱩᱠᱟᱨ ᱰᱟᱵᱞᱟᱜ ᱨᱮᱫᱚ ᱪᱮᱫ ᱛᱟᱸᱛ ᱠᱚᱪᱚᱧ ᱫᱚᱦᱚ ᱯᱮᱨᱮᱡ ᱟᱠᱟᱜᱼᱟ᱾ ᱱᱚᱜᱼᱚ ᱱᱚᱝᱠᱟ᱾ ᱟᱨ ᱱᱚᱜᱼᱚᱭ ᱱᱚᱣᱟ ᱫᱚ ᱢᱤᱱᱟ ᱵᱟᱡᱟᱨ ᱨᱤᱧ ᱠᱤᱨᱤᱧ ᱠᱟᱜᱼᱟ ᱵᱟᱦᱟ ᱨᱚᱦᱚᱭ ᱵᱟᱠᱷᱨᱟ᱾ ᱟᱨ ᱱᱚᱰᱮ ᱫᱚ ᱢᱮᱱᱟᱜᱼᱟ ᱞᱩᱜᱽᱲᱤ ᱠᱚ ᱚᱲᱮᱡ ᱚᱲᱮᱡᱟᱜ᱾ ᱟᱨ ᱱᱚᱣᱟ ᱜᱨᱟᱭᱱᱰᱟᱨ ᱰᱟᱵᱞᱟᱜ ᱨᱮᱫᱚ ᱵᱟᱹᱵᱩᱣᱟᱜ ᱵᱚᱦᱤ ᱢᱮᱱᱟᱜᱼᱟ᱾ ᱟᱨ ᱵᱟᱹᱵᱩᱣᱟᱜ ᱛᱷᱟᱨ ᱢᱮᱱᱟᱜᱼᱟ ᱱᱚᱰᱮ ᱞᱟᱛᱟᱨ ᱨᱮ᱾ ᱱᱚᱜᱼᱚ ᱱᱚᱝᱠᱟ ᱱᱚᱣᱟ ᱢᱮᱱᱟᱜᱼᱟ ᱢᱮᱱᱛᱮ ᱟᱹᱰᱤᱜᱟᱱ ᱥᱟᱢᱟᱱ, ᱟᱹᱰᱤᱜᱟᱱ ᱥᱟᱢᱟᱱᱤᱧ ᱤᱭᱟᱹ ᱫᱟᱲᱮᱭᱟᱜ ᱠᱟᱱᱟ᱾ ᱟᱨ ᱟᱹᱣᱨᱤ 2 ᱵᱚᱨᱥᱚ ᱚᱞ ᱛᱮᱜᱮ ᱟᱡᱟᱜ ᱵᱩᱦᱤ ᱢᱟ 20-30 ᱠᱤᱞᱳ ᱜᱟᱱ ᱦᱩᱭᱱᱟ, ᱪᱮ ᱰᱷᱮᱨ ᱜᱮ᱾ ᱱᱚᱜᱼᱚᱭ ᱱᱚᱰᱮ ᱟᱨᱦᱚᱸᱧ ᱥᱟᱢᱵᱟᱣ ᱟᱠᱟᱫᱼᱟ᱾ ᱱᱩᱠᱩ ᱡᱚᱨᱤ ᱠᱚᱨᱮ ᱢᱮᱱᱟᱜ ᱠᱚᱣᱟ, ᱩᱱᱠᱩ ᱵᱟᱹᱵᱩ ᱨᱮᱱ ᱜᱮ ᱵᱩᱦᱤ᱾ ᱚᱱᱟ ᱞᱟᱛᱟᱨ ᱨᱮᱦᱚᱸ ᱵᱩᱦᱤ ᱛᱟᱦᱮᱸ ᱠᱟᱱᱟ, ᱩᱱᱠᱩ ᱠᱚ ᱡᱚᱛᱚ ᱯᱮᱴᱤ ᱨᱤᱧ ᱥᱟᱢᱵᱟᱣ ᱠᱮᱫ ᱠᱚᱣᱟ᱾ ᱵᱮᱥ, ᱟᱢ ᱩᱛᱩᱭᱮᱫ ᱛᱚᱵᱮ? ᱦᱳᱭ᱾ ᱚᱸᱰᱮ ᱜᱟᱥᱟᱣ ᱥᱟᱯᱷᱟ ᱞᱮᱫ ᱤᱧ ᱪᱮᱞᱟᱝ᱾ ᱚᱸᱰᱮᱧ ᱛᱤᱠᱤ ᱠᱮᱜᱼᱟ᱾ ᱚᱸᱰᱮᱧ ᱛᱤᱠᱤ ᱠᱮᱜᱼᱟ, ᱚᱱᱮ ᱚᱱᱠᱟ ᱜᱟᱵ ᱮᱱᱟ᱾ ᱦᱟᱹᱲᱩᱢ ᱛᱤᱠᱤ ᱞᱟᱜᱼᱟ, ᱚᱱᱠᱟ ᱚᱱᱠᱟᱱᱟᱜ᱾ ᱦᱟᱹᱲᱩᱢ ᱛᱤᱠᱤ ᱞᱮᱠᱷᱟᱱ ᱚᱱᱠᱟ ᱜᱮ᱾ ᱢᱟ, ᱡᱚᱢ ᱥᱟᱱᱟᱭᱮᱫ ᱫᱟᱠᱟ ᱥᱟᱜ, ᱫᱟᱠᱟ ᱥᱟᱜ ᱱᱟᱦᱟᱜ ᱫᱚᱦᱚ ᱦᱟᱛᱟᱲ ᱠᱟᱜ ᱢᱮ᱾ ᱩᱱᱟᱹᱜ ᱟᱞᱚᱢ ᱦᱚᱨᱚᱵᱚᱨᱚᱜᱼᱟ᱾ ᱵᱟᱹᱵᱩ ᱟᱡ ᱵᱟᱵᱟ ᱱᱟᱦᱟᱜ ᱮ ᱩᱛᱩᱭᱮᱫᱼᱟ ᱛᱟᱵᱚᱱ᱾ ᱵᱟᱵᱟ ᱨᱮ! ᱵᱟᱹᱵᱩ ᱟᱡ ᱵᱟᱵᱟ ᱱᱟᱦᱟᱜ ᱮ ᱩᱛᱩᱭᱮᱫᱼᱟ ᱛᱟᱵᱚᱱ᱾ ᱟᱨ ᱟᱡ ᱫᱚ ᱠᱟᱹᱡ ᱥᱤᱵᱤᱞ ᱫᱷᱟᱨᱟ ᱩᱛᱩᱭᱟᱭ ᱥᱮ᱾ ᱟᱨ ᱟᱵᱚ ᱫᱚ ᱩᱱᱟᱹᱜ ᱥᱤᱵᱤᱞ ᱫᱚ ᱵᱟᱵᱚ ᱥᱮᱴᱮᱨ ᱫᱟᱲᱮᱭᱟᱜᱼᱟ᱾ ᱚᱱᱟᱛᱮ ᱟᱡ ᱫᱚ ᱪᱷᱩᱴᱟᱹᱣ ᱜᱚᱫ ᱮᱱᱟ ᱱᱟᱦᱟᱜ ᱦᱚᱨᱚᱵᱚᱨᱚ᱾ ᱚᱱᱟ ᱚᱫᱟ ᱜᱮ ᱡᱟᱦᱟᱸ ᱧᱮᱞᱚᱜ ᱠᱟᱱᱟ, ᱚᱸᱰᱮ ᱫᱚ ᱡᱚᱨᱚᱜ ᱠᱟᱱ ᱛᱟᱦᱮᱸᱫ᱾ ᱛᱮᱦᱮᱧ ᱟᱫᱚ ᱠᱚᱢᱯᱞᱤᱴ ᱟᱫ ᱞᱮᱭᱟ ᱠᱚ, ᱢᱟᱱᱮ ᱡᱟᱦᱟᱸ ᱠᱚᱨᱮ ᱡᱚᱨᱚᱜ ᱠᱟᱱ ᱛᱟᱦᱮᱸᱫ, ᱚᱱᱟ ᱠᱚᱨᱮ ᱠᱚ ᱫᱟᱞᱚᱵ ᱟᱫ ᱞᱮᱭᱟ᱾ ᱵᱟᱹᱵᱩ ᱵᱟᱝ ᱜᱮ᱾ ᱵᱟᱹᱵᱩ ᱫᱚ ᱱᱚᱝᱠᱟ ᱜᱮ᱾ ᱟᱢ ᱫᱚ ᱯᱷᱨᱟᱭᱟᱜ ᱵᱟᱢ ᱡᱚᱢ ᱫᱚ? ᱦᱮᱸ? ᱦᱳᱭ᱾ ᱦᱳᱭ, ᱟᱫᱚ ᱛᱤᱱᱟᱹᱜ ᱜᱟᱱ ᱰᱟᱵᱞᱟᱜ ᱪᱚᱝ ᱱᱟᱦᱟᱜ ᱚᱸᱡᱽᱨᱟ ᱟᱠᱟᱱᱟ, ᱚᱱᱟ ᱠᱚ ᱜᱟᱯᱟ ᱥᱟᱯᱷᱟ ᱦᱩᱭᱩᱜᱼᱟ᱾ ᱟᱨ ᱟᱞᱮ ᱥᱟᱯᱷᱟ ᱟᱠᱟᱫᱟ ᱫᱤᱱ ᱫᱤᱱ ᱛᱮ᱾ ᱪᱤᱠᱟᱹᱜ ᱠᱟᱱᱟᱢ ᱟᱢ? ᱪᱚᱞᱚ᱾ ᱦᱤᱡᱩᱜ ᱢᱮ᱾ ᱚᱱᱟ ᱫᱚ ᱵᱟ, ᱚᱫᱟ ᱜᱮ ᱚᱱᱟ ᱨᱮᱢ ᱥᱟᱸᱵᱟᱣ ᱠᱮᱫ ᱫᱚ, ᱟᱹᱰᱤ ᱢᱩᱨᱩᱠ ᱜᱤᱫᱽᱨᱟᱹ ᱠᱟᱱᱟᱢ ᱟᱢ ᱫᱚ᱾ ᱨᱮᱰᱤᱭᱮᱱᱟ ᱛᱟᱵᱚ ᱛᱮᱦᱮᱧᱟᱜ ᱡᱚᱢ᱾ ᱵᱟᱹᱵᱩᱣᱟᱜ ᱫᱚ ᱱᱚᱜᱼᱚᱭ, ᱱᱩᱭ ᱫᱚ ᱵᱟᱝ ᱯᱷᱨᱟᱭᱟᱜ᱾ ᱵᱟᱵᱟ, ᱩᱱᱟᱹᱜ ᱜᱟᱱ ᱨᱟᱥᱮ ᱡᱚᱛᱚ ᱵᱟᱢ ᱡᱚᱢ ᱠᱷᱟᱱ ᱫᱚ ᱱᱚᱰᱮ ᱟᱫᱷᱟᱭ ᱢᱮ ᱵᱟᱝ, ᱜᱟᱯᱟ ᱤᱱᱟᱹ ᱫᱚ ᱡᱟᱦᱟᱱᱟᱜ ᱥᱟᱜ ᱜᱮᱢ ᱡᱚᱢᱟ᱾ ᱯᱷᱤᱱᱤᱥ ᱜᱚᱫ ᱠᱮᱫᱟᱢ ᱪᱮ ᱵᱟᱝ? ᱪᱮᱫ? ᱵᱟᱨ ᱠᱟᱹᱴᱤᱡ᱾ ᱦᱮᱸ, ᱡᱚᱢ ᱢᱮᱥᱮ᱾ ᱵᱤᱞᱤ, ᱱᱚᱣᱟ ᱫᱚ ᱟᱹᱞᱩ ᱨᱟᱥᱮ᱾ ᱠᱚᱢᱚᱜ ᱠᱟᱱᱟ, ᱢᱚᱡᱽ᱾ ᱪᱮᱫ ᱠᱚᱢᱚᱜ ᱠᱟᱱᱟ? ᱢᱤᱠᱥᱪᱟᱨ ᱨᱮ ᱠᱚᱢᱚᱜ ᱠᱟᱱᱟ᱾ ᱦᱮᱸ, ᱩᱱᱟᱹᱜ ᱰᱷᱮᱨ ᱰᱷᱮᱨ ᱫᱚ ᱵᱟᱠᱚ ᱡᱚᱢᱟ ᱢᱤᱠᱥᱪᱟᱨ ᱢᱤᱫ ᱫᱤᱱ ᱨᱮᱫᱚ᱾ ᱦᱟᱲᱦᱟᱫ ᱠᱟᱱᱟ ᱠᱟᱱᱛᱮ᱾ ᱵᱟᱝ ᱦᱟᱲᱦᱟᱫ᱾ ᱡᱚᱢ ᱵᱤᱰᱟᱹᱣ ᱢᱮ᱾ ᱵᱟᱝ᱾ ᱱᱮ᱾ ᱛᱚ ᱴᱷᱤᱠ ᱜᱮᱭᱟ ᱛᱟᱵᱚᱱ, ᱡᱚᱢ ᱧᱚᱜ ᱞᱮᱜᱮ ᱵᱚᱱ᱾ ᱫᱟᱠᱟ ᱡᱚᱢ ᱠᱚᱫᱚ ᱱᱟᱦᱟᱜ ᱦᱩᱭᱱᱟ ᱛᱟᱵᱚ, ᱟᱨ ᱱᱤᱛᱚᱝ ᱫᱚ ᱱᱚᱜᱼᱚᱭ ᱢᱚᱥᱟᱨᱤ ᱠᱚᱞᱮ ᱴᱟᱸᱜᱟᱣ ᱴᱷᱤᱠ ᱠᱮᱜᱼᱟ᱾ ᱡᱟᱹᱯᱤᱫ ᱦᱩᱭᱩᱜᱼᱟ, 9ᱴᱟ ᱥᱟᱰᱮᱭᱮᱱᱟ, 9ᱴᱟ ᱛᱤᱱᱟᱹᱜ ᱜᱚ? 9:28, ᱢᱟᱱᱮ 9:30ᱴᱟ ᱥᱟᱰᱮᱭᱮᱱᱟ᱾ ᱟᱨ ᱡᱟᱦᱟᱸ ᱛᱤᱱᱟᱹᱜ ᱢᱮᱰᱤᱥᱤᱱ ᱡᱚᱢ ᱠᱟᱛᱷᱟ, ᱚᱱᱟ ᱫᱚ ᱡᱚᱢ ᱦᱩᱭᱱᱟ ᱱᱟᱦᱟᱜ ᱛᱟᱵᱚ᱾ ᱟᱨᱦᱚᱸ ᱱᱟᱦᱟᱜ 2 ᱜᱷᱚᱱᱴᱟ ᱯᱚᱨᱮ ᱮᱵᱷᱮᱱᱚᱜ ᱟᱹᱧ ᱟᱨ ᱡᱚᱢᱟ ᱱᱟᱦᱟᱜ ᱢᱮᱰᱤᱥᱤᱱ, ᱢᱟᱱᱮ 2 ᱜᱷᱚᱱᱴᱟ ᱜᱮᱯᱥ᱾ ᱦᱳᱭ, ᱡᱟᱹᱯᱤᱫ ᱯᱚᱨᱮ, ᱡᱟᱹᱯᱤᱫ ᱢᱟᱲᱟᱝ ᱨᱮ, ᱡᱟᱹᱯᱤᱫ ᱯᱚᱨᱮ᱾ ᱟᱨ ᱱᱚᱛᱮ ᱨᱮ ᱞᱚᱦᱚᱫ ᱟᱠᱟᱫ ᱟᱹᱧ ᱜᱟᱯᱟ ᱞᱟᱹᱜᱤᱫ ᱰᱨᱟᱭ ᱯᱷᱨᱩᱴᱥ ᱠᱚ ᱡᱚᱢ ᱧᱚᱜ ᱦᱩᱭᱩᱜ ᱠᱟᱱᱟ᱾ ᱱᱚᱰᱮ ᱢᱮᱱᱟᱜᱼᱟ ᱚᱱᱮ ᱵᱟᱫᱟᱢ ᱟᱨ ᱠᱤᱥᱢᱤᱥ ᱟᱨ ᱱᱚᱣᱟ ᱫᱚ ᱠᱷᱤᱡᱩᱨ᱾ ᱛᱚ ᱴᱷᱤᱠ ᱜᱮᱭᱟ, ᱪᱮᱫ ᱞᱮᱠᱟ ᱢᱮᱱᱟᱜ ᱯᱮᱭᱟ ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱧᱚᱜ ᱠᱟᱜ ᱛᱟᱵᱚᱱ ᱯᱮ᱾ ᱟᱨ ᱴᱷᱤᱠ ᱜᱮᱭᱟ, ᱥᱟᱹᱜᱩᱱ ᱧᱤᱫᱟᱹ, ᱵᱟᱭ ᱵᱟᱭ, ᱱᱟᱯᱟᱭ ᱨᱮ ᱛᱟᱦᱮᱱ ᱯᱮ ᱛᱟᱵᱚ᱾ ᱟᱨ ᱟᱞᱮ ᱦᱚᱸ ᱱᱟᱯᱟᱭ ᱨᱮ ᱚᱠᱟ ᱦᱤᱞᱳᱜ ᱞᱮ ᱛᱟᱦᱮᱱᱟ, ᱚᱱᱟ ᱦᱤᱞᱳᱜ ᱢᱟ ᱱᱟᱦᱟᱜ ᱵᱷᱤᱰᱤᱭᱳ ᱦᱤᱡᱩᱜ ᱜᱮᱭᱟ, ᱟᱨ ᱡᱟᱦᱟᱸ ᱦᱤᱞᱳᱜ ᱵᱷᱤᱰᱤᱭᱳ ᱵᱟᱭ ᱦᱤᱡᱩᱜᱼᱟ, ᱚᱱᱟ ᱦᱤᱞᱳᱜ ᱫᱚ ᱵᱷᱟᱹᱵᱤ ᱯᱮ ᱱᱟᱦᱟᱜ ᱱᱟᱥᱮᱱᱟᱜ ᱯᱨᱚᱵᱞᱮᱢ ᱨᱮ ᱯᱟᱞᱮ ᱢᱮᱱᱟᱜ ᱠᱚᱣᱟ, ᱚᱱᱟᱛᱮ ᱵᱷᱤᱰᱤᱭᱳ ᱵᱟᱠᱚ ᱟᱹᱜᱩ ᱫᱟᱲᱮᱭᱟ ᱠᱟᱣᱫᱟ᱾ ᱛᱚ ᱴᱷᱤᱠ ᱜᱮᱭᱟ, ᱢᱮᱫ ᱠᱚ ᱡᱩᱞᱩᱭ ᱡᱩᱞᱩᱜ ᱠᱟᱱᱟ ᱛᱚᱵᱮ᱾ ᱵᱟᱭ ᱵᱟᱭ᱾